ᱟᱯᱮ ᱟᱞᱵᱟᱢ ᱵᱷᱤᱰᱤᱭᱳ ᱠᱚᱯᱮ ᱧᱮᱞ ᱥᱟᱸᱜᱮ ᱠᱮᱫ ᱜᱮᱭᱟ ᱛᱟᱵᱚᱱ, ᱟᱨ ᱟᱹᱰᱤ ᱥᱚᱠᱛᱚ ᱜᱚᱨᱚᱡᱽ ᱫᱩᱞᱟᱹᱲ ᱯᱮ ᱪᱟᱞ ᱟᱹᱫᱤᱧᱟ, ᱟᱨ ᱩᱱᱟᱹᱜ ᱥᱟᱯᱳᱨᱴ ᱫᱩᱞᱟᱹᱲ ᱯᱮ ᱪᱟᱞ ᱟᱹᱫᱤᱧᱟ ᱡᱮ ᱤᱧ ᱟᱨᱦᱚᱸ ᱢᱟᱱᱮ ᱥᱟᱱᱟᱢ ᱦᱚᱲ ᱠᱚᱵᱚᱱ ᱵᱟᱰᱟᱭᱟ ᱡᱮ ᱥᱟᱹᱫᱷᱩ ᱢᱟᱨᱰᱤ ᱫᱚ ᱛᱮᱦᱮᱧ ᱢᱤᱫ ᱢᱟᱨᱟᱝ ᱯᱷᱩᱴᱵᱚᱞ ᱯᱞᱮᱭᱟᱨ ᱠᱟᱱᱟᱭ᱾ ᱢᱮᱱᱠᱷᱟᱱ ᱪᱮᱫ ᱟᱯᱮ ᱯᱮ ᱵᱟᱰᱟᱭᱟ ᱡᱮ ᱩᱱᱤ ᱫᱚ ᱛᱮᱦᱮᱧ ᱥᱟᱱᱛᱟᱲ ᱤᱭᱩᱴᱩᱵᱽ ᱨᱤᱱᱤᱡ ᱥᱚᱵᱥᱮ ᱢᱟᱨᱟᱝ ᱥᱩᱯᱟᱨᱥᱴᱟᱨ ᱠᱟᱱᱟᱭ? ᱛᱮᱦᱮᱧ ᱟᱵᱚ ᱵᱚᱱ ᱵᱟᱰᱟᱭᱟ ᱚᱠᱟ ᱞᱮᱠᱟᱨᱮ ᱢᱤᱫ ᱥᱟᱫᱷᱟᱨᱚᱱ ᱟᱹᱛᱩ ᱨᱤᱱᱤᱡ ᱯᱷᱩᱴᱵᱚᱞ ᱠᱚᱲᱟ ᱛᱮᱦᱮᱧ ᱞᱚᱠᱷᱚ ᱞᱚᱠᱷᱚ ᱦᱚᱲ ᱠᱚᱭᱤᱡ ᱯᱷᱮᱵᱟᱨᱟᱭᱤᱴ ᱮ ᱵᱮᱱᱟᱣ ᱟᱠᱟᱱᱟ᱾ ᱟᱨ ᱚᱱᱟ ᱥᱟᱶᱛᱮ ᱵᱚᱱ ᱵᱟᱰᱟᱭᱟ ᱡᱮ ᱩᱱᱤᱭᱟᱜ ᱦᱤᱡᱩᱜ ᱠᱟᱱᱟ ᱱᱟᱣᱟ ᱫᱷᱟᱢᱟᱠᱟᱫᱟᱨ ᱟᱞᱵᱟᱢ ᱨᱮᱭᱟᱜ ᱩᱠᱩ ᱟᱠᱟᱱ ᱥᱟᱹᱨᱤ ᱠᱟᱛᱷᱟ᱾ ᱡᱚᱦᱟᱨ ᱜᱮ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱟᱹᱰᱤ ᱜᱚᱨᱚᱵᱽ ᱟᱨ ᱨᱟᱹᱥᱠᱟᱹ ᱯᱮ ᱵᱩᱡᱷᱟᱹᱣᱟ᱾ ᱵᱷᱤᱰᱤᱭᱳ ᱢᱩᱪᱟᱹᱫ ᱫᱷᱟᱹᱵᱤᱡ ᱡᱚᱨᱩᱨ ᱧᱮᱞ ᱯᱮ᱾ ᱢᱟᱲᱟᱝ ᱡᱚᱦᱟᱨ ᱜᱮ᱾ ᱡᱚᱦᱟᱨ ᱜᱮ᱾ ᱟᱨ ᱪᱮᱫ ᱞᱮᱠᱟ ᱢᱮᱱᱟᱢᱟ? ᱱᱟᱯᱟᱭ ᱜᱮ? ᱮᱠᱫᱚᱢ ᱢᱚᱡᱽ᱾ ᱯᱩᱨᱟᱹᱯᱩᱨᱤ᱾ ᱪᱮᱫ ᱞᱮᱠᱟ? ᱤᱧ ᱢᱟ ᱥᱟᱹᱫᱷᱩ ᱢᱟᱨᱰᱤᱭᱟᱜ ᱡᱤᱵᱚᱱ ᱫᱚ ᱜᱨᱟᱣᱩᱱᱰ ᱨᱮᱭᱟᱜ ᱫᱷᱩᱲᱤ ᱠᱷᱚᱡᱟᱜ ᱮᱛᱚᱦᱚᱵ ᱞᱮᱱᱟ᱾ ᱩᱱᱤᱭᱟᱜ ᱠᱷᱮᱞ ᱨᱮ ᱟᱹᱰᱤ ᱥᱠᱤᱞ ᱛᱟᱦᱮᱸ ᱞᱮᱱ ᱛᱟᱭᱟ ᱟᱨ ᱯᱷᱩᱴᱵᱚᱞ ᱜᱨᱟᱣᱩᱱᱰ ᱨᱮ ᱡᱟᱦᱟᱸ ᱞᱮᱠᱟ ᱯᱟᱹᱥᱤᱱᱟᱭ ᱡᱚᱨᱚᱭᱮᱫ ᱛᱟᱦᱮᱸᱫ, ᱚᱱᱟ ᱡᱚᱥ ᱛᱮᱜᱮ ᱩᱱᱤ ᱫᱚ ᱤᱭᱩᱴᱩᱵᱽ ᱨᱮ ᱟᱹᱜᱩ ᱠᱮᱜᱼᱟᱭ᱾ ᱥᱩᱨᱩ ᱨᱮᱫᱚ ᱵᱮᱥ ᱠᱮᱢᱮᱨᱟ ᱥᱮ ᱢᱳᱵᱟᱭᱤᱞ ᱵᱟᱝ ᱛᱟᱦᱮᱸ ᱞᱮᱱ ᱛᱟᱭᱟ᱾ ᱰᱷᱮᱨ ᱦᱚᱲ ᱠᱚᱠᱚ ᱞᱟᱸᱫᱟᱭ ᱠᱟᱱ ᱛᱟᱦᱮᱸᱫ, ᱢᱮᱱᱠᱷᱟᱱ ᱜᱨᱟᱣᱩᱱᱰ ᱨᱮᱦᱚᱸ ᱦᱟᱨ ᱵᱟᱭ ᱢᱟᱱᱟᱣ ᱞᱮᱜᱼᱟᱭ ᱟᱨ ᱤᱭᱩᱴᱩᱵᱽ ᱨᱮᱦᱚᱸ ᱦᱟᱨ ᱵᱟᱭ ᱢᱟᱱᱟᱣ ᱞᱮᱜᱼᱟᱭ᱾ ᱟᱨ ᱩᱱᱤᱭᱟᱜ ᱚᱱᱟ ᱜᱨᱟᱣᱩᱱᱰ ᱨᱮᱭᱟᱜ ᱢᱮᱦᱱᱚᱛ ᱛᱮᱦᱮᱧ ᱨᱚᱝ ᱮ ᱟᱹᱜᱩ ᱠᱮᱜᱼᱟ᱾ ᱟᱡᱟᱜ ᱪᱚᱨᱚᱠ ᱮᱠᱴᱤᱝ ᱟᱨ ᱥᱩᱱᱫᱚᱨ ᱡᱤᱵᱚᱱᱮ ᱩᱫᱩᱜ ᱠᱟᱛᱮ ᱦᱚᱲ ᱠᱚᱦᱚᱸᱭ ᱨᱟᱹᱥᱠᱟᱹ ᱦᱚᱪᱚᱭ ᱮᱛᱚᱦᱚᱵ ᱠᱮᱜᱼᱟ᱾ ᱛᱮᱦᱮᱧ ᱫᱚ ᱩᱱᱤ ᱢᱤᱫ ᱯᱷᱩᱴᱵᱚᱞᱚᱨ ᱟᱨ ᱤᱭᱩᱴᱩᱵᱟᱨ ᱫᱚᱭ ᱵᱟᱝ ᱠᱟᱱᱟᱭ, ᱢᱮᱱᱠᱷᱟᱱ ᱢᱤᱫ ᱢᱟᱨᱟᱝ ᱮᱠᱴᱚᱨ ᱟᱨ ᱥᱩᱯᱟᱨᱥᱴᱟᱨ ᱠᱟᱱᱟ᱾ ᱡᱟᱦᱟᱸᱭ ᱦᱚᱲ ᱠᱚ ᱩᱱᱤ ᱞᱟᱸᱫᱟᱭ ᱠᱟᱱ ᱛᱟᱦᱮᱸᱫ, ᱛᱮᱦᱮᱧ ᱩᱱᱠᱩ ᱜᱮ ᱩᱱᱤᱭᱟᱜ ᱚᱥᱚᱞ ᱯᱷᱮᱱ ᱠᱚ ᱵᱮᱱᱟᱣ ᱮᱱᱟ᱾ ᱴᱷᱤᱠ ᱜᱮᱭᱟ, ᱟᱨ ᱱᱚᱣᱟ ᱢᱟᱥᱚ ᱜᱮ ᱱᱟᱦᱟᱜ ᱟᱲᱟᱜᱚᱜ ᱠᱟᱱᱟ ᱱᱟᱦᱟᱜ᱾ ᱟᱫᱚ ᱚᱱᱟ ᱰᱮᱴ ᱫᱚ ᱱᱟᱦᱟᱜ ᱵᱟᱹᱧ ᱞᱟᱹᱭ ᱫᱟᱲᱮᱭᱟᱜᱼᱟ᱾ ᱮᱢ ᱥᱩᱴᱤᱝᱟ, ᱟᱫᱚ ᱪᱮᱫ ᱞᱮᱠᱟ ᱟᱢ, ᱢᱟᱱᱮ, ᱢᱚᱱᱮ ᱨᱮ ᱪᱮᱫ ᱞᱮᱠᱟᱢ ᱵᱩᱡᱷᱟᱹᱣᱮᱫᱼᱟ? ᱢᱳᱥᱴ ᱯᱷᱮᱵᱟᱨᱤᱴ ᱜᱮᱢ ᱠᱟᱱ ᱛᱤᱧᱟᱹ ᱤᱧᱟᱹᱜ ᱯᱷᱩᱴᱵᱚᱞ᱾ ᱟᱪᱪᱷᱟ᱾ ᱮᱱᱰ ᱟᱨ ᱱᱤᱛᱚᱜ ᱚᱥᱚᱞ ᱨᱟᱹᱥᱠᱟᱹ ᱨᱮᱭᱟᱜ ᱟᱯᱰᱮᱴ ᱫᱚ ᱱᱚᱣᱟ ᱠᱟᱱᱟ ᱡᱮ ᱥᱟᱹᱫᱷᱩ ᱢᱟᱨᱰᱤ ᱜᱨᱟᱣᱩᱱᱰ ᱠᱷᱚᱡᱟᱜ ᱤᱭᱩᱴᱩᱵᱚᱨ ᱟᱨ ᱱᱤᱛᱚᱜ ᱥᱟᱹᱫᱷᱩ ᱢᱟᱨᱰᱤᱭᱟᱜ ᱢᱤᱫ ᱱᱟᱣᱟ ᱫᱷᱟᱢᱟᱠᱟᱫᱟᱨ ᱟᱞᱵᱟᱢ ᱵᱷᱤᱰᱤᱭᱳ ᱟᱹᱰᱤ ᱩᱥᱟᱹᱨᱟ ᱟᱵᱚ ᱠᱚ ᱥᱟᱢᱟᱝ ᱨᱮ ᱦᱤᱡᱩᱜ ᱠᱟᱱᱟ᱾ ᱱᱚᱣᱟ ᱵᱷᱤᱰᱤᱭᱳ ᱨᱮ ᱩᱱᱤᱭᱟᱜ ᱱᱟᱣᱟ ᱞᱩᱠ ᱟᱨ ᱥᱩᱱᱫᱚᱨ ᱮᱠᱴᱤᱝ ᱧᱮᱧᱟᱢᱚᱜ ᱠᱟᱱᱟ, ᱯᱷᱮᱱ ᱠᱚᱦᱚᱸ ᱟᱹᱰᱤ ᱨᱟᱹᱥᱠᱟᱹ ᱠᱚ ᱟᱹᱭᱠᱟᱹᱣᱮᱫᱼᱟ᱾ ᱥᱟᱯᱳᱨᱴ ᱠᱚ ᱮᱢᱚᱜ ᱢᱟ, ᱠᱩᱥᱤᱭᱟᱜ ᱢᱟᱠᱚ᱾ ᱛᱚ ᱡᱚᱛᱚ ᱦᱚᱲ ᱛᱟᱺᱜᱤ ᱨᱮ ᱛᱟᱦᱮᱱ ᱢᱟᱵᱚ᱾ ᱱᱤᱭᱟᱹ ᱫᱚ ᱥᱟᱹᱫᱷᱩ ᱵᱷᱟᱭ ᱟᱹᱰᱤ ᱜᱟᱱᱮ ᱰᱟᱱᱥ ᱟᱠᱟᱫᱼᱟ ᱱᱟᱜ᱾ ᱯᱷᱟᱥᱴ ᱴᱟᱭᱤᱢ ᱛᱟᱵᱚᱱ ᱰᱟᱱᱥ᱾ ᱱᱚᱣᱟ ᱱᱟᱣᱟ ᱟᱞᱵᱟᱢ ᱞᱟᱹᱜᱤᱫ ᱛᱮ ᱟᱯᱮ ᱠᱚ ᱛᱤᱱᱟᱹᱜ ᱮᱠᱥᱟᱭᱴᱮᱰ ᱢᱮᱱᱟᱜ ᱯᱮᱭᱟ, ᱠᱚᱢᱮᱱᱴ ᱨᱮ ᱡᱟᱹᱨᱩᱲ ᱞᱟᱹᱭ ᱛᱟᱵᱚᱱ ᱯᱮ᱾ ᱜᱟᱛᱮ ᱠᱚ, ᱥᱟᱹᱫᱷᱩ ᱢᱟᱨᱰᱤᱭᱟᱜ ᱱᱚᱣᱟ ᱯᱷᱩᱴᱵᱚᱞ ᱠᱷᱚᱡᱟᱜ ᱥᱩᱯᱟᱨᱥᱴᱟᱨ ᱫᱷᱟᱹᱵᱤᱡ ᱡᱤᱵᱚᱱ ᱨᱮᱱᱟᱜ ᱠᱟᱹᱦᱱᱤ ᱟᱨ ᱱᱟᱣᱟ ᱟᱞᱵᱟᱢ ᱨᱮᱭᱟᱜ ᱟᱯᱰᱮᱴ ᱠᱚ ᱡᱩᱫᱤ ᱟᱯᱮ ᱠᱩᱥᱤ ᱯᱮ ᱵᱩᱡᱷᱟᱹᱣᱮᱫᱼᱟ, ᱛᱚᱵᱮ ᱵᱷᱤᱰᱤᱭᱳ ᱞᱟᱭᱤᱠ ᱯᱮ ᱟᱨ ᱱᱚᱝᱠᱟᱱᱟᱜ ᱚᱥᱚᱞ ᱟᱯᱰᱮᱴ ᱞᱟᱹᱜᱤᱫ ᱛᱮ ᱟᱵᱚᱣᱟᱜ ᱪᱮᱱᱮᱞ ᱥᱟᱵᱥᱠᱨᱟᱭᱤᱵ ᱠᱚᱨᱟᱭ ᱛᱟᱵᱚᱱ ᱯᱮ᱾ ᱠᱚᱢᱮᱱᱴ ᱨᱮ ᱡᱟᱹᱨᱩᱲ ᱚᱞ ᱯᱮ, ᱟᱯᱮ ᱦᱚᱸ ᱡᱩᱫᱤ ᱥᱟᱹᱫᱷᱩ ᱢᱟᱨᱰᱤ ᱨᱤᱱ ᱯᱷᱮᱱ ᱠᱟᱱᱟ ᱯᱮ ᱥᱮ ᱵᱟᱝᱟ᱾ ᱡᱚᱦᱟᱨ ᱜᱮ᱾